ᱛᱮᱦᱮᱧ ᱫᱚ ᱯᱟᱹᱨᱥᱤ ᱯᱚᱦᱟ ᱯᱚᱛᱚᱵ ᱠᱷᱚᱱ ᱥᱮᱛᱟᱜ ᱨᱮ ᱵᱮᱨᱮᱫ ᱢᱮ ᱟᱨ ᱵᱟᱨᱭᱟ ᱵᱷᱮᱰᱟ ᱨᱮᱭᱟᱜ ᱠᱟᱛᱷᱟ ᱠᱟᱹᱦᱱᱤ ᱠᱷᱚᱱ ᱠᱩᱠᱞᱤ ᱛᱮᱞᱟ ᱜᱟᱞᱚᱪ ᱦᱩᱭᱱᱟ᱾ ᱟᱢ ᱜᱤᱫᱽᱨᱟᱹ ᱩᱪᱤᱛᱚᱜ ᱢᱮ᱾ ᱟᱢ ᱜᱤᱫᱽᱨᱟᱹ ᱢᱮᱱᱛᱮ ᱫᱚ ᱚᱠᱚᱭ ᱜᱤᱫᱽᱨᱟᱹᱣᱟᱜ ᱠᱟᱛᱷᱟ ᱢᱮᱱ ᱦᱩᱭ ᱠᱟᱱᱟ? ᱪᱮᱫ ᱞᱮᱠᱟ ᱩᱪᱤᱛᱚᱜ ᱨᱮᱭᱟᱜ ᱠᱟᱛᱷᱟ ᱢᱮᱱ ᱦᱩᱭ ᱠᱟᱱᱟ? ᱱᱚᱰᱮ ᱟᱢ ᱜᱤᱫᱽᱨᱟᱹ ᱢᱮᱱᱛᱮ ᱥᱮᱛᱟᱜ ᱨᱮ ᱵᱮᱨᱮᱫ ᱢᱮ ᱠᱟᱹᱦᱱᱤ ᱛᱟᱞᱟ ᱨᱤᱱᱤᱡ ᱜᱮ ᱢᱤᱫ ᱢᱟᱱᱩ ᱧᱩᱛᱩᱢᱟᱱᱤᱡ ᱜᱤᱫᱽᱨᱟᱹᱣᱟᱜ ᱠᱟᱛᱷᱟ ᱢᱮᱱ ᱦᱩᱭ ᱠᱟᱱᱟ᱾ ᱢᱟᱱᱩ ᱜᱤᱫᱽᱨᱟᱹ ᱫᱚ ᱟᱹᱲᱤᱡ ᱮ ᱞᱟᱢᱚᱴᱟ᱾ ᱡᱟᱦᱟᱱ ᱠᱟᱹᱢᱤ ᱨᱮᱜᱮ ᱩᱱᱤ ᱫᱚ ᱵᱟᱭ ᱞᱚᱜᱚᱱᱚᱜᱼᱟ᱾ ᱩᱱᱤ ᱫᱚ ᱛᱤᱥ ᱨᱮᱦᱚᱸ ᱥᱮᱛᱟᱜ ᱨᱮᱫᱚ ᱵᱟᱭ ᱵᱮᱨᱮᱫᱼᱟ, ᱵᱮᱨ ᱨᱟᱠᱟᱵ ᱦᱟᱹᱵᱤᱡ ᱮ ᱡᱟᱹᱯᱤᱫ ᱠᱟᱜ ᱜᱮᱭᱟ᱾ ᱫᱤᱱᱟᱹᱢ ᱦᱤᱞᱳᱜ ᱜᱮ ᱩᱱᱤ ᱫᱚᱠᱚ ᱦᱚᱦᱚ ᱵᱮᱨᱮᱫᱮᱭᱟ᱾ ᱵᱮᱨᱮᱫ ᱠᱟᱛᱮ ᱦᱚᱸ ᱩᱱᱤ ᱫᱚ ᱵᱟᱭ ᱫᱟᱹᱛᱟᱹᱱᱤ ᱯᱷᱟᱨᱪᱟᱜᱼᱟ᱾ ᱢᱤᱫ ᱫᱤᱱ ᱢᱟᱱᱩ ᱠᱷᱚᱱ ᱦᱩᱰᱤᱧᱤᱡ ᱠᱩᱲᱤ ᱜᱤᱫᱽᱨᱟᱹ ᱥᱩᱢᱤ ᱫᱚ ᱥᱮᱛᱟᱜ ᱨᱮ ᱫᱟᱹᱛᱟᱹᱱᱤ ᱯᱷᱟᱨᱪᱟ ᱵᱟᱲᱟ ᱠᱟᱛᱮ ᱦᱮᱡ ᱮᱱᱟ, ᱢᱮᱱᱠᱷᱟᱱ ᱢᱟᱱᱩ ᱫᱚ ᱡᱟᱹᱯᱤᱫ ᱟᱠᱟᱫ ᱜᱮᱭᱟ᱾ ᱢᱟᱱᱩ ᱵᱮᱨᱮᱫᱮ ᱞᱟᱹᱜᱤᱫ ᱥᱩᱢᱤ ᱫᱚ ᱩᱱᱤ ᱴᱷᱮᱱᱮ ᱥᱮᱱ ᱥᱩᱨ ᱮᱱᱟ᱾ ᱟᱫᱚᱭ ᱧᱮᱞᱮᱭᱟ ᱢᱟᱱᱩ ᱫᱚ ᱪᱟᱦᱟᱵ ᱠᱟᱛᱮᱭ ᱡᱟᱹᱯᱤᱫ ᱟᱠᱟᱫᱟ᱾ ᱟᱡᱟᱜ ᱢᱚᱪᱟ ᱠᱚᱨᱮ ᱦᱚᱸ ᱨᱚ ᱠᱚ ᱟᱵ ᱯᱮᱨᱮᱡ ᱟᱠᱟᱱᱟ᱾ ᱥᱩᱢᱤ ᱫᱚ ᱟᱫᱚ ᱟᱡ ᱵᱟᱵᱟᱭ ᱞᱟᱹᱭ ᱟᱫᱮᱭᱟ᱾ ᱟᱡ ᱵᱟᱵᱟ ᱢᱟᱱᱩ ᱴᱷᱮᱱᱮ ᱦᱮᱡ ᱮᱱᱟ ᱟᱨᱮ ᱧᱮᱞᱟᱱᱟ, ᱟᱹᱰᱤ ᱵᱟᱝ ᱴᱷᱤᱠ ᱜᱮ, ᱢᱟᱱᱩᱣᱟᱜ ᱢᱚᱪᱟ ᱠᱚᱨᱮ ᱨᱚ ᱠᱚ ᱟᱵ ᱯᱮᱨᱮᱡ ᱟᱠᱟᱱᱟ᱾ ᱟᱫᱚ ᱢᱟᱱᱩᱭ ᱦᱚᱦᱚ ᱵᱮᱨᱮᱫ ᱠᱮᱫᱮᱭᱟ ᱟᱨ ᱪᱮᱴᱟᱜ ᱵᱟᱲᱟ ᱠᱟᱛᱮᱭ ᱢᱮᱛᱟ ᱫᱮᱭᱟ, "ᱟᱢ ᱜᱤᱫᱽᱨᱟᱹ ᱩᱪᱤᱛᱚᱜ ᱢᱮ, ᱱᱚᱝᱠᱟ ᱫᱚ ᱟᱞᱚᱢ ᱡᱟᱹᱯᱤᱫ ᱠᱟᱜᱼᱟ᱾ ᱫᱤᱱᱟᱹᱢ ᱥᱮᱛᱟᱜ ᱨᱮ ᱵᱮᱨᱮᱫ ᱠᱟᱛᱮ ᱢᱚᱪᱟ ᱦᱚᱸ ᱫᱟᱹᱛᱟᱹᱱᱤ ᱯᱷᱟᱨᱪᱟᱜ ᱢᱮ᱾ ᱵᱟᱢ ᱫᱟᱹᱛᱟᱹᱱᱤᱜ ᱠᱟᱱᱛᱮ ᱟᱢᱟᱜ ᱢᱚᱪᱟ ᱦᱚᱸ ᱥᱚ ᱠᱟᱱ ᱛᱟᱢᱟ, ᱚᱱᱟᱛᱮ ᱨᱚ ᱠᱚ ᱟᱵ ᱟᱢ ᱠᱟᱱᱟ᱾ ᱨᱚ ᱫᱚ ᱵᱟᱝ ᱠᱚ ᱵᱩᱜᱤᱭᱟ, ᱩᱱᱠᱩ ᱫᱚ ᱤᱡ ᱚᱸᱡᱽᱨᱟ ᱨᱩᱣᱟᱹ ᱦᱚᱲ ᱴᱷᱮᱱ ᱠᱚ ᱟᱵᱚᱜᱼᱟ ᱟᱨ ᱚᱱᱟ ᱠᱚᱨᱮ ᱠᱷᱚᱱ ᱜᱮ ᱟᱡᱟᱨ ᱨᱮᱭᱟᱜ ᱤᱛᱟᱹ ᱠᱚ ᱟᱹᱜᱩᱭᱟ ᱟᱨ ᱵᱩᱜᱤ ᱦᱚᱲ ᱴᱷᱮᱱ ᱚᱱᱟ ᱠᱚ ᱩᱪᱟᱹᱲᱟ᱾ ᱟᱫᱚ ᱩᱪᱤᱛᱚᱜ ᱢᱮ, ᱫᱤᱱᱟᱹᱢ ᱦᱤᱞᱳᱜ ᱥᱮᱛᱟᱜ ᱨᱮ ᱵᱮᱨᱮᱫ ᱢᱮ, ᱵᱮᱨᱮᱫ ᱛᱚᱨᱟ ᱫᱟᱹᱛᱟᱹᱱᱤᱜ ᱢᱮ ᱟᱨ ᱵᱷᱟᱹᱜᱤ ᱞᱮᱠᱟ ᱩᱢ ᱯᱷᱟᱨᱪᱟᱜ ᱢᱮ, ᱵᱟᱝᱠᱷᱟᱱ ᱫᱷᱚᱨᱟ ᱜᱮ ᱟᱡᱟᱨᱮᱢ ᱟᱨᱡᱟᱣ ᱡᱚᱝᱟ᱾" ᱱᱤᱛᱚᱜ ᱫᱚ ᱵᱟᱨᱭᱟ ᱵᱷᱮᱰᱟ ᱨᱮᱭᱟᱜ ᱠᱟᱛᱷᱟ ᱠᱟᱹᱦᱱᱤ ᱠᱷᱚᱱ ᱠᱩᱠᱞᱤ ᱟᱨ ᱛᱮᱞᱟ᱾ ᱩᱱᱠᱤᱱ ᱫᱚ ᱟᱹᱰᱤ ᱠᱤᱱ ᱨᱮᱨᱟᱲᱟ, ᱧᱮᱯᱮᱞ ᱛᱚᱨᱟ ᱜᱮᱠᱤᱱ ᱨᱚᱯᱚᱜᱼᱟ᱾ ᱱᱚᱣᱟ ᱫᱚ ᱚᱠᱟ ᱠᱟᱹᱦᱱᱤ ᱨᱮᱭᱟᱜ ᱥᱟᱹᱨ ᱠᱟᱱᱟ? ᱨᱮᱨᱟᱲ ᱟᱹᱲᱟᱹ ᱨᱮᱭᱟᱜ ᱢᱮᱱᱮᱛ ᱫᱚ ᱪᱮᱫ? ᱩᱱᱠᱤᱱ ᱫᱚ ᱚᱠᱟ ᱞᱮᱠᱟ ᱠᱤᱱ ᱨᱮᱨᱟᱲᱟ? ᱟᱢᱟᱜ ᱠᱟᱛᱷᱟ ᱛᱮ ᱯᱩᱥᱴᱟᱹᱣ ᱥᱟᱺᱦᱤᱡ ᱚᱞ ᱢᱮ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱵᱟᱨᱭᱟ ᱵᱷᱮᱰᱟ ᱨᱮᱭᱟᱜ ᱠᱟᱛᱷᱟ ᱠᱟᱹᱦᱱᱤ ᱨᱮᱭᱟᱜ ᱥᱟᱹᱨ ᱠᱟᱱᱟ᱾ ᱨᱮᱨᱟᱲ ᱟᱹᱲᱟᱹ ᱨᱮᱭᱟᱜ ᱢᱮᱱᱮᱛ ᱫᱚ ᱮᱫᱽᱨᱮ ᱟᱨ ᱱᱮᱭᱟᱣ᱾ ᱯᱚᱱᱰᱤᱛ ᱨᱚᱜᱷᱩᱱᱟᱛᱷ ᱢᱩᱨᱢᱩ ᱫᱚ ᱟᱡᱟᱜ ᱱᱚᱣᱟ ᱦᱩᱰᱤᱧ ᱠᱟᱹᱦᱱᱤ ᱛᱟᱞᱟᱛᱮ ᱥᱟᱱᱟᱢ ᱡᱤᱭᱟᱹᱞᱤ ᱠᱚᱣᱟᱜ ᱮᱫᱽᱨᱮ ᱟᱨ ᱱᱮᱭᱟᱣ ᱥᱮ ᱮᱯᱮᱨ ᱦᱮᱸᱰᱮᱡ ᱟᱨ ᱵᱟᱝ ᱦᱤᱥᱟᱹ ᱦᱤᱯᱤᱥᱟᱹ ᱨᱮᱭᱟᱜ ᱠᱟᱛᱷᱟ ᱠᱚᱜᱮ ᱟᱸᱡᱽᱞᱮ ᱨᱟᱠᱟᱵ ᱟᱠᱟᱫᱟᱭ᱾ ᱥᱟᱱᱟᱢ ᱠᱚᱜᱮ ᱵᱚ ᱵᱟᱰᱟᱭᱟ, ᱵᱷᱮᱰᱟ ᱫᱚ ᱟᱹᱰᱤ ᱛᱮᱫ ᱜᱮᱠᱚ ᱨᱚᱯᱚᱜᱼᱟ᱾ ᱢᱤᱫ ᱟᱹᱛᱩ ᱨᱮ ᱵᱟᱨᱭᱟ ᱵᱷᱮᱰᱟ ᱠᱤᱱ ᱛᱟᱦᱮᱸ ᱠᱟᱱᱟ᱾ ᱩᱱᱠᱤᱱ ᱫᱚ ᱟᱹᱰᱤ ᱛᱮᱫ ᱮᱫᱽᱨᱮ ᱟᱨ ᱵᱟᱝ ᱱᱮᱣᱟᱭ ᱧᱚᱜ ᱜᱮᱭᱟ ᱠᱤᱱ᱾ ᱚᱱᱟᱛᱮ ᱩᱱᱠᱤᱱ ᱡᱟᱦᱟᱸ ᱨᱮᱜᱮ ᱠᱤᱱ ᱧᱮᱯᱮᱞ ᱟᱨ ᱵᱟᱝ ᱧᱟᱯᱟᱢ ᱛᱚᱨᱟ ᱜᱮᱠᱤᱱ ᱨᱚᱯᱚᱜᱼᱟ᱾ ᱢᱤᱫ ᱫᱤᱱ ᱟᱹᱛᱤᱧ ᱟᱹᱛᱤᱧ ᱛᱮ ᱩᱱᱠᱤᱱ ᱫᱚ ᱢᱤᱫ ᱢᱩᱰᱩ ᱯᱟᱨᱚᱢᱚᱜ ᱞᱟᱹᱜᱤᱫ ᱢᱤᱫ ᱢᱟᱨᱟᱝ ᱛᱚᱠᱛᱟ ᱦᱟᱱᱟ ᱰᱷᱤᱯ ᱠᱷᱚᱱ ᱱᱚᱣᱟ ᱰᱷᱤᱯ ᱠᱚ ᱜᱟᱸᱰᱮ ᱞᱮᱫ ᱛᱟᱦᱮᱸᱫ᱾ ᱨᱚᱯᱚᱜ ᱞᱟᱹᱜᱤᱫ ᱵᱟᱱᱟᱨ ᱵᱷᱮᱰᱟ ᱜᱮ ᱚᱱᱟ ᱛᱚᱠᱛᱟ ᱪᱮᱛᱟᱱ ᱛᱮᱠᱤᱱ ᱫᱟᱹᱲ ᱥᱮᱱ ᱮᱱᱟ᱾ ᱛᱟᱞᱟ ᱢᱩᱰᱩ ᱨᱮᱠᱤᱱ ᱧᱟᱯᱟᱢ ᱜᱚᱫ ᱮᱱᱟ ᱟᱨ ᱜᱷᱤᱲ ᱢᱮᱱᱛᱮ ᱠᱤᱱ ᱨᱚᱯᱚᱜ ᱜᱚᱫ ᱮᱱᱟ᱾ ᱨᱚᱯᱚᱜ ᱨᱚᱯᱚᱜ ᱛᱮ ᱵᱟᱱᱟᱨ ᱵᱷᱮᱰᱟ ᱜᱮ ᱚᱱᱟ ᱛᱚᱠᱛᱟ ᱠᱷᱚᱱ ᱫᱚᱠᱤᱱ ᱦᱩᱡᱩᱲ ᱧᱩᱨ ᱮᱱᱟ ᱚᱱᱟ ᱢᱩᱰᱩ ᱫᱟᱜ ᱨᱮ᱾ ᱩᱰᱩᱞ ᱰᱩᱵᱩᱞ ᱩᱱᱠᱤᱱ ᱫᱚ ᱚᱸᱰᱮ ᱠᱤᱱ ᱩᱱᱩᱢ ᱜᱚᱡ ᱮᱱᱟ᱾